ᱤᱧ ᱫᱚ ᱞᱳᱦᱟᱴᱟ ᱥᱠᱩᱞ ᱠᱷᱚᱱ ᱱᱮᱥ ᱢᱟᱫᱽᱫᱷᱚᱢᱤᱠ ᱮᱢ ᱠᱟᱛᱮ 611 ᱱᱚᱢᱵᱚᱨ ᱛᱤᱧ ᱯᱟᱥ ᱠᱮᱫᱟ᱾ ᱱᱚᱣᱟ ᱨᱮ ᱥᱠᱩᱞ ᱨᱮᱱ ᱢᱟᱪᱮᱫ ᱠᱚ ᱟᱨ ᱜᱚ-ᱵᱟᱵᱟ ᱥᱟᱶᱛᱮ ᱵᱟᱨ ᱥᱮᱨᱢᱟ ᱠᱳᱪᱤᱝ ᱠᱞᱟᱥ ᱞᱩᱠᱷᱤᱨᱟᱢ ᱜᱚᱢᱠᱮ ᱠᱞᱟᱥ ᱮᱫ ᱞᱮᱭᱟ, ᱥᱟᱶᱛᱮ ᱯᱩᱡᱟᱹ ᱵᱷᱮᱠᱮᱥᱚᱱ ᱨᱮ ᱠᱞᱟᱥ ᱦᱩᱭ ᱞᱮᱱᱟ 16 ᱫᱤᱱ ᱰᱷᱤᱠᱤᱠᱟᱴᱟ ᱨᱮ᱾ ᱟᱨ ᱩᱱᱟᱹᱜ ᱯᱚᱨᱤᱠᱟᱴᱷᱟᱢᱳ ᱵᱟᱝ ᱛᱟᱦᱮᱸ ᱠᱟᱱᱟ, ᱛᱚᱵᱩ ᱟᱨᱦᱚᱸ ᱠᱟᱹᱴᱤᱡ ᱧᱟᱢ ᱞᱮᱠᱷᱟᱱ ᱵᱷᱟᱜᱮ ᱠᱚᱜ ᱠᱮᱭᱟ᱾ ᱦᱮᱸ, ᱱᱚᱜᱼᱚᱭ ᱯᱩᱨᱩᱞᱤᱭᱟᱹ ᱡᱮᱞᱟ ᱠᱷᱚᱱ ᱠᱩᱱᱟᱹᱢᱤ ᱠᱤᱥᱠᱩ, ᱞᱚᱦᱟᱴ ᱦᱟᱭ ᱥᱠᱩᱞ ᱠᱷᱚᱱ ᱢᱟᱫᱽᱫᱷᱚᱢᱤᱠ ᱵᱤᱱᱤᱰ ᱨᱮ ᱱᱚᱣᱟ ᱨᱟᱡᱽᱡᱚ ᱨᱮ ᱮᱠᱵᱟᱨᱮ ᱟᱵᱚᱨ ᱯᱨᱚᱛᱷᱚᱢ ᱟᱠᱟᱱᱟᱭ, 611 ᱱᱚᱢᱵᱚᱨ ᱧᱟᱢ ᱠᱟᱛᱮᱫ᱾ ᱟᱫᱚ ᱱᱚᱜᱼᱚ ᱱᱚᱣᱟ ᱜᱮ ᱟᱞᱮ ᱳᱭᱮᱥᱴ ᱵᱮᱝᱜᱚᱞ ᱥᱟᱱᱛᱟᱲ ᱴᱤᱪᱟᱨ ᱮᱥᱳᱥᱤᱭᱮᱥᱚᱱ ᱯᱟᱥᱴᱟ ᱥᱮᱱ ᱠᱷᱚᱱ ᱱᱚᱣᱟ ᱜᱮ, ᱢᱟᱱᱮ ᱟᱞᱮ ᱠᱩᱱᱟᱹᱢᱤ ᱥᱟᱶ ᱥᱟᱶᱛᱮ ᱡᱟᱦᱟᱸ ᱛᱤᱱᱟᱹᱜ ᱟᱵᱚᱨᱮᱱ ᱱᱚᱣᱟ ᱥᱟᱱᱛᱟᱞᱤ ᱵᱤᱱᱤᱰ ᱛᱮᱠᱚ ᱯᱟᱥ ᱠᱮᱜᱼᱟ, ᱟᱵᱚ ᱵᱚᱱ ᱵᱟᱲᱟᱭᱟ, ᱢᱟᱱᱮ 45ᱴᱤ ᱦᱟᱭ ᱥᱠᱩᱞ ᱠᱷᱚᱱ ᱠᱚ ᱮᱢ ᱠᱮᱜᱼᱟ, 400 ᱯᱞᱟᱥ ᱜᱤᱫᱽᱨᱟᱹ᱾ ᱥᱟᱱᱟᱢ ᱜᱤᱫᱽᱨᱟᱹ ᱜᱮ ᱟᱞᱮ ᱴᱷᱮᱱ ᱵᱟᱨᱛᱟ, ᱱᱚᱜᱼᱚᱭ ᱡᱮ ᱱᱩᱱᱟᱹᱜ ᱯᱚᱨᱤᱠᱟᱴᱷᱟᱢᱳ ᱚᱵᱷᱟᱵᱽ, ᱟᱵᱚᱨᱮᱱ ᱯᱷᱩᱞ ᱴᱤᱪᱟᱨ ᱵᱟᱹᱱᱩᱜ ᱠᱚᱣᱟ, ᱯᱮᱨᱟ ᱴᱤᱪᱟᱨ, ᱟᱨ ᱡᱩᱫᱤ ᱵᱚᱱ ᱧᱮᱞ ᱞᱮᱠᱷᱟᱱ ᱱᱚᱜᱼᱚᱭ ᱯᱨᱚᱛᱛᱮᱠ ᱥᱮᱨᱢᱟ ᱱᱚᱜᱼᱚ ᱱᱚᱣᱟ ᱯᱩᱡᱟᱹ ᱵᱷᱮᱠᱮᱥᱚᱱ ᱨᱮ 15-16 ᱫᱤᱱ ᱠᱳᱪᱤᱝ ᱟᱨ ᱵᱤᱵᱷᱤᱱᱱᱚ ᱟᱠᱚ ᱞᱮᱠᱟᱛᱮ ᱱᱚᱰᱮᱱ ᱠᱚ ᱢᱟᱪᱮᱫ ᱠᱚ ᱜᱚᱲᱚ ᱥᱚᱯᱚᱦᱚᱫ ᱠᱟᱛᱮᱫ ᱛᱮᱦᱮᱧ ᱥᱟᱱᱛᱟᱞᱤ ᱢᱤᱰᱤᱭᱟᱢ ᱨᱮ ᱟᱵᱚ ᱡᱩᱫᱤ ᱵᱚᱱ ᱧᱮᱞᱟ, ᱛᱮᱦᱮᱧ 611 ᱱᱟᱢᱵᱟᱨ, ᱢᱟᱱᱮ ᱦᱟᱭᱮᱥᱴ, ᱢᱟᱱᱮ ᱱᱚᱣᱟ ᱪᱤᱱᱛᱟᱹᱨ ᱵᱟᱦᱨᱮ ᱱᱚᱜᱼᱚ ᱱᱚᱝᱠᱟᱱ ᱯᱚᱨᱤᱠᱟᱴᱷᱟᱢᱳ ᱢᱟᱫᱽᱫᱷᱚᱢ ᱛᱮ ᱛᱮᱦᱮᱧ ᱥᱟᱱᱛᱟᱞᱤ ᱢᱤᱰᱤᱭᱟᱢ ᱪᱟᱞᱟᱜ ᱠᱟᱱᱟ᱾ ᱟᱵᱚᱨᱮᱱ ᱱᱚᱜᱼᱚᱭ ᱡᱮ ᱪᱟᱞᱟᱣᱮᱱ ᱥᱚᱨᱠᱟᱨ, ᱡᱟᱦᱟᱸᱭ ᱟᱵᱚ ᱱᱚᱣᱟ ᱥᱚᱨᱠᱟᱨᱮ ᱧᱩᱨ ᱮᱱᱟ, ᱩᱱᱤ ᱥᱚᱨᱠᱟᱨ ᱚᱱᱠᱟ ᱵᱟᱭ ᱢᱮᱫ ᱞᱩᱛᱩᱨ ᱠᱟᱫ ᱛᱟᱦᱮᱱᱟ᱾ ᱮᱱᱛᱮ ᱨᱮᱦᱚᱸ ᱟᱵᱚ ᱥᱟᱱᱛᱟᱞᱤ ᱢᱤᱰᱤᱭᱟᱢ ᱟᱵᱚ ᱞᱮᱠᱟᱛᱮ ᱩᱱᱤ ᱥᱚᱨᱠᱟᱨ ᱯᱟᱭᱞᱚᱴ ᱯᱨᱚᱡᱮᱠᱴ ᱞᱮᱠᱟᱛᱮ ᱪᱟᱹᱞᱩᱭᱮᱫ ᱛᱟᱦᱮᱱᱟ᱾ ᱟᱫᱚ ᱱᱚᱜᱼᱚ ᱱᱚᱝᱠᱟᱱ ᱠᱟᱹᱠᱤ ᱮᱸᱜᱟᱛ ᱞᱮᱠᱟ ᱧᱮᱞ ᱠᱟᱛᱮ ᱦᱚᱸ ᱟᱵᱚ ᱥᱟᱱᱛᱟᱞᱤ ᱢᱤᱰᱤᱭᱟᱢ ᱱᱚᱜᱼᱚᱭ ᱡᱮ 45 ᱥᱠᱩᱞ ᱠᱷᱚᱱ 450 ᱯᱞᱟᱥ ᱟᱵᱚᱨᱮᱱ ᱜᱤᱫᱽᱨᱟᱹ ᱠᱚ ᱮᱢ ᱠᱮᱫᱟ, ᱱᱚᱣᱟ ᱩᱱᱟᱹᱜ ᱜᱟᱱ ᱯᱨᱟᱭ, ᱢᱟᱱᱮ ᱟᱵᱚ ᱡᱩᱫᱤ ᱵᱚᱱ ᱧᱮᱞᱟ ᱥᱟᱱᱛᱟᱞᱤ ᱢᱤᱰᱤᱭᱟᱢ ᱨᱮ ᱨᱮᱡᱟᱞᱴ ᱯᱨᱟᱭ ᱢᱟᱱᱮ 98% ᱨᱮᱡᱟᱞᱴ ᱦᱩᱭ ᱠᱟᱱᱟ᱾ ᱛᱟᱦᱞᱮ 98% ᱨᱮᱡᱟᱞᱴ ᱢᱟᱱᱮ ᱱᱚᱣᱟ ᱠᱚᱞᱯᱚᱱᱟ ᱜᱮ ᱵᱟᱝ ᱜᱟᱱᱚᱜᱼᱟ᱾ ᱱᱚᱣᱟ ᱠᱚ ᱡᱩᱫᱤ ᱟᱨᱚ ᱯᱚᱨᱤᱠᱟᱴᱷᱟᱢᱳ ᱟᱵᱚᱨᱮᱱ ᱡᱩᱫᱤ ᱮᱥᱮᱥᱥᱤ ᱢᱟᱫᱽᱫᱷᱚᱢ ᱠᱷᱚᱱ ᱟᱵᱚ ᱡᱩᱫᱤ ᱢᱟᱪᱮᱫ ᱠᱚᱵᱚᱱ ᱧᱟᱢ ᱠᱮᱠᱚᱣᱟ, ᱦᱳᱥᱴᱮᱞ ᱠᱚ, ᱚᱱᱠᱟ ᱦᱳᱥᱴᱮᱞ ᱠᱷᱚᱱ ᱠᱚ ᱯᱟᱲᱦᱟᱣ ᱠᱚᱣᱟ, ᱦᱳᱥᱴᱮᱞ ᱵᱮᱵᱚᱥᱛᱷᱟ ᱛᱟᱦᱮᱸ ᱠᱚᱜ ᱠᱷᱟᱡ, ᱛᱮᱦᱮᱧ ᱟᱵᱚᱨᱮᱱ ᱜᱤᱫᱽᱨᱟᱹ ᱡᱮᱢᱚᱱ ᱵᱟᱝᱞᱟ ᱢᱤᱰᱤᱭᱟᱢ ᱛᱮ ᱟᱵᱚᱨᱮᱱ ᱥᱩᱥᱟᱹᱨ ᱵᱟᱹᱵᱩ ᱢᱤᱫᱴᱮᱱ ᱧᱟᱢ ᱟᱠᱟᱫᱟᱭ 690, ᱦᱳᱭᱛᱳ ᱚᱱᱠᱟ ᱜᱮ ᱟᱵᱚᱨᱮᱱ ᱠᱩᱱᱟᱹᱢᱤ ᱠᱤᱥᱠᱩ ᱦᱚᱸ 690 ᱪᱮᱫᱟᱜ, ᱮᱵᱟᱨ 600 ᱢᱟᱱᱮ 92, 93 ᱦᱚᱸᱭ ᱧᱟᱢ ᱫᱟᱲᱮᱭᱟᱜ ᱠᱮᱭᱟ᱾ ᱟᱫᱚ ᱚᱱᱟᱜᱮ ᱟᱞᱮ ᱱᱚᱜᱼᱚᱭ West Bengal Santal Teacher Association ᱯᱟᱥᱴᱟ ᱥᱮᱱ ᱠᱷᱚᱱ ᱥᱟᱱᱟᱢ ᱯᱟᱹᱴᱷᱩᱣᱟᱹ ᱠᱚ ᱟᱞᱮ ᱟᱹᱰᱤ ᱟᱹᱰᱤ ᱥᱟᱨᱦᱟᱣ ᱞᱮ ᱪᱟᱞ ᱟᱠᱚ ᱠᱟᱱᱟ ᱡᱮ ᱥᱟᱱᱟᱢ ᱠᱚᱜᱮ ᱦᱟᱯᱮᱱ ᱫᱟᱨᱟᱢ ᱨᱮᱱ ᱱᱚᱝᱠᱟ ᱟᱵᱚᱨᱮᱱ ᱠᱩᱱᱟᱹᱢᱤ ᱠᱤᱥᱠᱩ ᱠᱚ ᱞᱮᱠᱟ ᱠᱚ ᱨᱮᱡᱟᱞᱴ ᱛᱟᱠᱚ ᱢᱟ, ᱱᱚᱣᱟ ᱟᱥ ᱵᱷᱚᱨᱥᱟ ᱢᱮᱱᱟᱜ ᱞᱮᱭᱟ᱾ ᱟᱨ ᱥᱟᱨᱟ ᱜᱷᱟᱹᱲᱤᱡ ᱟᱞᱮ ᱱᱚᱣᱟ ᱥᱟᱱᱛᱟᱞᱤ ᱢᱤᱰᱤᱭᱟᱢ ᱪᱤᱠᱟ ᱠᱟᱛᱮᱫ ᱥᱚᱨᱠᱟᱨ ᱵᱮᱜᱚᱨ ᱛᱮ ᱟᱯᱱᱟᱨ ᱞᱮᱠᱟᱛᱮ ᱪᱤᱠᱟ ᱠᱟᱛᱮᱫ ᱢᱮᱱᱴᱮᱱ ᱠᱟᱛᱮᱫ ᱟᱵᱚ ᱥᱟᱱᱛᱟᱞᱤ ᱢᱤᱰᱤᱭᱟᱢ ᱪᱟᱹᱞᱩᱜᱼᱟ, ᱱᱚᱣᱟ ᱞᱟᱹᱜᱤᱫ ᱥᱟᱨᱟᱫᱤᱱ ᱟᱞᱮ ᱛᱚᱛᱯᱚᱨ ᱢᱮᱱᱟᱜ ᱞᱮᱭᱟ᱾ ᱱᱚᱣᱟ ᱜᱮ ᱟᱞᱮ ᱞᱮ ᱥᱚᱝᱠᱚᱞᱯᱚ ᱟᱠᱟᱫᱟ West Bengal Santal Teacher Association, ᱟᱵᱚ ᱥᱟᱱᱛᱟᱞᱤ ᱢᱤᱰᱤᱭᱟᱢ ᱢᱟᱫᱽᱫᱷᱚᱢ ᱛᱮ ᱟᱵᱚᱨᱮᱱ ᱫᱤᱥᱚᱢ ᱨᱮ ᱟᱵᱚᱨᱮᱱ ᱠᱚ ᱡᱚᱭ ᱡᱚᱭᱠᱟᱨ ᱢᱟ, ᱰᱟᱠᱛᱟᱨ, IAS, IPS ᱠᱚ ᱵᱮᱱᱟᱜ ᱢᱟ, ᱱᱚᱣᱟ ᱟᱞᱮᱭᱟᱜ ᱞᱚᱠᱠᱷᱚ ᱢᱮᱱᱟᱜ ᱛᱟᱞᱮᱭᱟ᱾ ᱢᱟ ᱮᱱᱠᱷᱟᱱ ᱡᱚᱦᱟᱨ᱾